ᱚᱱᱟ ᱥᱟᱶᱛᱮ ᱥᱚᱢᱟᱡᱽ ᱵᱟᱠᱷᱨᱟ ᱛᱮᱦᱚᱸ ᱟᱵᱚ ᱥᱮᱸᱫᱽᱨᱟ ᱞᱮᱠ ᱠᱟᱱᱟ, ᱪᱮᱫ ᱞᱮᱠᱟ ᱛᱮᱵᱚᱱ ᱛᱤᱸᱜᱩ ᱠᱮᱴᱮᱡᱚᱜᱼᱟ, ᱚᱞᱚᱜ ᱯᱟᱲᱦᱟᱜ ᱛᱮ ᱪᱮᱫ ᱞᱮᱠᱟ ᱵᱚᱱ ᱥᱮᱬᱟᱭᱟ, ᱥᱮ ᱮᱢᱟᱱ ᱮᱢᱟᱱ ᱠᱚ ᱟᱵᱚ ᱟᱹᱨᱤᱪᱟᱹᱞᱤ ᱨᱮ ᱚᱠᱟ ᱠᱚᱨᱮ ᱵᱚᱱ ᱛᱟᱭᱚᱢᱚᱜ ᱠᱟᱱᱟ ᱥᱮ ᱪᱮᱫ ᱠᱚᱵᱚᱱ ᱥᱟᱱᱟᱢ ᱜᱟᱛᱮ ᱠᱚ ᱡᱚᱦᱟᱨ᱾ ᱛᱤᱱᱟᱹᱜ ᱢᱮᱱᱟᱜ ᱯᱮ ᱥᱟᱱᱛᱟᱞᱤ ᱟᱲᱟᱝ ᱨᱮᱱ ᱥᱟᱵᱥᱠᱨᱟᱭᱵᱟᱨ, ᱚᱱᱟ ᱥᱟᱶᱛᱮ ᱛᱤᱱᱟᱹᱜ ᱵᱷᱤᱰᱤᱭᱳ ᱯᱮ ᱧᱮᱞᱮᱫ ᱛᱟᱵᱚᱱᱟ, ᱥᱟᱱᱟᱢ ᱠᱚᱜᱮ ᱤᱧ ᱥᱮᱱ ᱠᱷᱚᱱ ᱚᱱᱛᱚᱨ ᱢᱚᱱᱮ ᱠᱷᱚᱱ ᱡᱚᱦᱟᱨ᱾ ᱛᱚ ᱜᱟᱛᱮ ᱠᱚ, ᱛᱤᱦᱤᱧ ᱫᱚ ᱤᱧ ᱪᱟᱞᱟᱜ ᱠᱟᱱ ᱛᱟᱵᱚᱱᱟ ᱢᱤᱫᱴᱷᱮᱱ ᱞᱟᱠᱲᱟ ᱯᱟᱦᱟᱲᱤ ᱠᱚ ᱢᱮᱛᱟᱜᱼᱟ ᱟᱞᱮ ᱥᱩᱨ ᱨᱮ, ᱚᱸᱰᱮ ᱫᱚ ᱥᱮᱸᱫᱽᱨᱟ ᱯᱚᱨᱚᱵᱽ ᱛᱤᱦᱤᱧ ᱫᱚ ᱦᱩᱭᱩᱜᱼᱟ, ᱥᱮᱸᱫᱽᱨᱟ ᱯᱚᱨᱚᱵᱽ ᱞᱮᱠᱟ ᱠᱚ ᱢᱟᱱᱟᱣᱟ᱾ ᱛᱚ ᱴᱷᱤᱠ ᱜᱮᱭᱟ, ᱫᱮᱞᱟ ᱵᱚᱱ ᱚᱸᱰᱮ ᱵᱚᱱ ᱪᱟᱞᱟᱣ ᱞᱮᱱ ᱜᱮ, ᱪᱟᱞᱟᱣ ᱠᱟᱛᱮ ᱟᱵᱚ ᱵᱚᱱ ᱧᱮᱞᱟ ᱡᱮ ᱪᱮᱫ ᱞᱮᱠᱟ ᱚᱸᱰᱮ ᱚᱱᱟ ᱡᱟᱦᱟᱸ ᱥᱮᱸᱫᱽᱨᱟ ᱯᱚᱨᱚᱵᱽ, ᱚᱱᱟ ᱪᱮᱫ ᱞᱮᱠᱟ ᱦᱩᱭᱩᱜ ᱠᱟᱱᱟ᱾ ᱛᱚ ᱚᱱᱟ ᱵᱚᱱ ᱧᱮᱞᱟ, ᱫᱮᱞᱟ ᱵᱚᱱ᱾ ᱛᱚ ᱜᱟᱛᱮ ᱠᱚ, ᱥᱩᱨ ᱦᱮᱡ ᱦᱩᱭᱱᱟ ᱮᱠᱫᱚᱢ ᱚᱱᱟ ᱥᱩᱨ᱾ ᱟᱫᱚ ᱜᱟᱛᱮ ᱠᱚ, ᱥᱟᱱᱟᱢ ᱵᱷᱤᱰᱤᱭᱳ ᱫᱚ ᱯᱟᱥᱮᱡ ᱵᱟᱹᱧ ᱩᱫᱩᱜ ᱫᱟᱲᱮᱭᱟᱯᱮᱭᱟ, ᱪᱮᱫᱟᱜ ᱥᱮ ᱱᱚᱰᱮ ᱟᱹᱰᱤ ᱵᱟᱛᱟᱨ ᱵᱟᱛᱟᱨ ᱠᱟᱛᱷᱟ ᱠᱚ ᱨᱚᱲᱟ, ᱚᱱᱠᱟᱱᱟᱜ ᱠᱟᱛᱷᱟ ᱠᱚ ᱨᱚᱲᱟ ᱡᱟᱦᱟᱸ ᱫᱚ ᱵᱟᱹᱧ ᱟᱸᱡᱚᱢ ᱫᱟᱲᱮᱭᱟᱯᱮᱭᱟ, ᱡᱟᱦᱟᱸ ᱫᱚ ᱥᱮᱸᱫᱽᱨᱟ ᱨᱮᱱᱟᱜ ᱠᱟᱛᱷᱟ ᱠᱟᱱᱟ᱾ ᱛᱚ ᱡᱟᱦᱟᱸ ᱛᱤᱱᱟᱹᱜ ᱜᱮ ᱩᱫᱩᱜ ᱟᱯᱮᱭᱟᱹᱧ ᱠᱷᱟᱹᱞᱤ ᱵᱷᱤᱰᱤᱭᱳ ᱛᱮ ᱱᱟᱥᱮᱭᱟᱜ᱾ ᱛᱚ ᱥᱮᱴᱮᱨ ᱦᱩᱭᱱᱟ ᱚᱱᱟ ᱥᱩᱨ ᱨᱮ, ᱧᱮᱞ ᱟᱵᱚᱱ ᱪᱮᱫ ᱠᱚ ᱦᱩᱭᱩᱜ ᱠᱟᱱᱟ ᱚᱸᱰᱮ᱾ ᱱᱚᱜᱼᱚᱭ ᱚᱠᱟ ᱞᱮᱠᱟ ᱵᱷᱤᱲ ᱢᱮᱱᱟᱜᱼᱟ᱾ ᱡᱟᱦᱟᱸ ᱨᱮ ᱥᱮᱸᱫᱽᱨᱟ ᱯᱚᱨᱚᱵᱽ ᱦᱩᱭᱩᱜ ᱠᱟᱱᱟ, ᱚᱸᱰᱮ ᱥᱮᱴᱮᱨ ᱦᱩᱭᱱᱟ᱾ ᱧᱮᱞ ᱫᱟᱲᱮᱭᱟᱜ ᱯᱮ ᱦᱟᱱᱛᱮ ᱫᱚᱢᱮ ᱵᱷᱤᱲ ᱢᱮᱱᱟᱜᱼᱟ ᱦᱟᱱᱛᱮ, ᱟᱨ ᱱᱟᱛᱮ ᱱᱟᱛᱮ ᱵᱷᱤᱲ ᱢᱮᱱᱟᱜᱼᱟ᱾ ᱟᱨ ᱱᱚᱜᱼᱚ ᱱᱚᱸᱰᱮ ᱫᱚ, ᱱᱚᱸᱰᱮ ᱜᱮ ᱦᱩᱭᱩᱜ ᱠᱟᱱᱟ ᱥᱮᱸᱫᱽᱨᱟ ᱨᱮᱱᱟᱜ ᱜᱟᱞᱢᱟᱨᱟᱣ ᱠᱚ ᱦᱩᱭᱩᱜ ᱠᱟᱱᱟ ᱚᱸᱰᱮ ᱜᱮ᱾ ᱛᱚ ᱚᱸᱰᱮ ᱪᱟᱞᱟᱣ ᱠᱟᱛᱮ ᱵᱚᱱ ᱧᱮᱞᱟ ᱪᱮᱫ ᱠᱚ ᱦᱩᱭᱩᱜ ᱠᱟᱱᱟ, ᱟᱨ ᱥᱟᱶᱛᱮ ᱱᱚᱸᱰᱮ ᱪᱮᱫ ᱠᱚᱠᱚ ᱟᱹᱠᱷᱨᱤᱧ ᱮᱫᱟ ᱚᱱᱟ ᱠᱚᱦᱚᱸ ᱵᱚᱱ ᱧᱮᱞᱟ᱾ ᱛᱚ ᱫᱮᱞᱟ ᱵᱚᱱ ᱪᱟᱞᱟᱣ ᱞᱮᱱ ᱜᱮ᱾ ᱥᱳ ᱱᱚᱜᱼᱚ ᱱᱚᱸᱰᱮ ᱟᱜ ᱥᱟᱨ ᱠᱚ ᱟᱹᱠᱷᱨᱤᱧ ᱮᱫᱟ, ᱟᱜ ᱠᱚ ᱟᱹᱠᱷᱨᱤᱧ ᱮᱫᱟ᱾ ᱛᱤᱱᱟᱹᱜ ᱠᱟᱛᱮ ᱟᱜ ᱦᱚᱸ? 250? ᱵᱟᱯ ᱨᱮ ᱵᱟᱯ᱾ ᱥᱟᱨ ᱦᱚᱸ ᱢᱮᱱᱟᱜᱼᱟ ᱥᱮ? ᱢᱟᱥᱮ ᱚᱨ ᱞᱮᱜᱟᱭ ᱛᱟᱞᱟᱝ ᱢᱮ᱾ ᱪᱮᱫ ᱞᱮᱠᱟ ᱵᱩᱡᱩᱜ ᱠᱟᱱᱟ? ᱚᱨ ᱞᱮᱜᱟᱭ ᱢᱮ᱾ ᱪᱮᱫ ᱞᱮᱠᱟ, ᱴᱟᱭᱤᱴ ᱜᱮᱭᱟ ᱥᱮ ᱵᱟᱝ? ᱴᱟᱭᱤᱴ᱾ ᱵᱟᱹᱭᱨᱤ ᱠᱚᱠᱚ ᱜᱚᱡᱚᱜᱼᱟ ᱥᱮ ᱵᱟᱝ? ᱦᱮᱸ? ᱟᱨ ᱥᱩᱠᱨᱤ ᱠᱚ? ᱥᱩᱠᱨᱤ ᱠᱚᱫᱚ ᱮᱠᱫᱚᱢ ᱛᱩᱧ ᱰᱩᱵᱩᱡ ᱠᱚᱣᱟ᱾ ᱴᱷᱤᱠ ᱜᱮᱭᱟ᱾ ᱛᱤᱱᱟᱹᱜ ᱜᱟᱱᱮᱢ ᱟᱹᱜᱩ ᱠᱟᱫᱟ ᱦᱳ? ᱟᱭᱢᱟ ᱜᱮ ᱵᱟᱝ? ᱟᱨ ᱚᱱᱟ ᱫᱚ ᱥᱟᱨ ᱵᱟᱝ? ᱥᱟᱨ, ᱩᱯᱟᱹᱲᱤ᱾ ᱩᱯᱟᱹᱲᱤ᱾ ᱡᱮᱛᱮ ᱠᱤᱪᱷᱩ ᱜᱮ᱾ ᱟᱨ ᱚᱱᱟᱴᱟᱜ ᱫᱚ ᱪᱮᱫ ᱠᱚ ᱢᱮᱛᱟᱜᱼᱟ? ᱚᱱᱟ ᱴᱷᱟᱵᱩ ᱣᱟᱞᱟ? ᱴᱷᱟᱵᱩ ᱣᱟᱞᱟ᱾ ᱴᱩᱴᱤ ᱠᱟᱱᱟ ᱚᱱᱟ ᱫᱚ᱾ ᱴᱩᱴᱤ᱾ ᱟᱨ ᱱᱚᱣᱟᱴᱟᱜ ᱫᱚ? ᱩᱯᱟᱹᱲᱤ ᱵᱟᱝ? ᱟᱪᱪᱷᱟ, ᱴᱷᱤᱠ ᱟᱪᱷᱮ᱾ ᱟᱠᱷᱲᱟ ᱥᱮᱫ᱾ ᱡᱟᱦᱟᱸᱭ ᱠᱚ ᱟᱹᱛᱩ ᱟᱜᱟᱞ ᱵᱟᱜᱟᱞ ᱨᱮᱱ ᱠᱚ ᱟᱸᱡᱚᱢ ᱠᱮᱫᱟ, ᱩᱱᱠᱩ ᱠᱚ ᱦᱤᱡᱩᱜ ᱠᱟᱱᱟ, ᱯᱷᱟᱨᱟᱠ ᱧᱚᱜ ᱨᱮᱱ ᱫᱚ ᱵᱟᱠᱚ ᱦᱤᱡᱩᱜ ᱠᱟᱱᱟ᱾ ᱞᱟᱛᱟᱨ ᱥᱮᱫ ᱵᱮᱱ ᱵᱚᱞᱚᱭᱮᱱᱟ᱾ ᱟᱫᱚ ᱚᱱᱟ ᱥᱚᱢᱚᱭ ᱫᱚ ᱪᱮᱫ ᱛᱟᱦᱮᱸ ᱞᱮᱱᱟ? ᱫᱚ ᱢᱚᱦᱚᱞ ᱱᱚᱣᱟ ᱫᱚ᱾ ᱦᱮᱸ, ᱱᱟᱛᱮ ᱠᱚ ᱡᱟᱨᱣᱟ ᱠᱟᱱᱟ, ᱱᱟᱛᱮ ᱠᱚ ᱡᱟᱨᱣᱟ ᱠᱟᱱᱟ᱾ ᱡᱟᱦᱟᱸ ᱥᱚᱢᱚᱥᱥᱟ ᱨᱮᱱᱟᱜ ᱥᱚᱢᱟᱫᱷᱟᱱ ᱵᱟᱝ ᱦᱩᱭᱩᱜ ᱠᱟᱱ ᱛᱟᱦᱮᱸᱫ, ᱚᱱᱟ ᱥᱚᱢᱚᱥᱥᱟ ᱫᱚ ᱱᱚᱰᱮ ᱜᱮᱠᱚ ᱟᱹᱜᱩᱭᱟ᱾ ᱢᱩᱪᱟᱹᱫ ᱦᱩᱭᱱᱟ? ᱛᱤᱱᱟᱹᱜ ᱜᱟᱱ ᱟᱹᱠᱷᱨᱤᱧᱮᱱ ᱛᱟᱢᱟ? ᱦᱮᱸ, ᱦᱤᱡᱩᱜ ᱯᱮ, ᱟᱨ ᱩᱱᱤ ᱤᱭᱟᱹ ᱨᱮᱱ ᱯᱤᱯᱨᱟᱹ ᱨᱮᱱᱮ ᱯᱷᱳᱱᱮᱫ ᱠᱟᱱᱟ᱾ ᱛᱤᱱᱟᱹᱜ ᱜᱟᱱᱮᱢ ᱟᱹᱠᱷᱨᱤᱧ ᱠᱮᱫᱟ? ᱦᱮᱸ? ᱛᱤᱱᱟᱹᱜ ᱮᱢ ᱟᱹᱠᱷᱨᱤᱧ ᱠᱮᱫᱟ? ᱵᱟᱹᱧ ᱟᱹᱠᱷᱨᱤᱧ ᱠᱟᱫᱟ᱾ ᱵᱟᱝ ᱟᱹᱠᱷᱨᱤᱧ ᱠᱟᱱᱟ? ᱟᱪᱪᱷᱟ, ᱴᱷᱤᱠ ᱜᱮᱭᱟ, ᱴᱷᱤᱠ ᱜᱮᱭᱟ, ᱪᱚᱞᱚ᱾ ᱛᱤᱱᱟᱹᱜ ᱛᱤᱱᱟᱹᱜ ᱫᱟᱢ ᱦᱳ? ᱛᱤᱱᱟᱹᱜ ᱛᱤᱱᱟᱹᱜ ᱫᱟᱢ? ᱫᱟᱢ ᱜᱮᱭᱟ᱾ ᱛᱤᱱᱟᱹᱜ? ᱟᱜ ᱫᱚ ᱛᱤᱱᱟᱹᱜ? 100 ᱠᱟᱛᱮ ᱫᱚ᱾ ᱟᱜ ᱛᱤᱱᱟᱹᱜ? 100? ᱟᱨ ᱩᱯᱟᱹᱲᱤ? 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 ᱢᱟᱱᱮ ᱚᱱᱟ ᱥᱟᱶᱛᱮ ᱨᱮᱢ ᱮᱢᱚᱜ ᱠᱟᱱᱟ ᱥᱮ ᱵᱚᱞᱮ ᱩᱯᱟᱹᱲᱤ ᱨᱮᱱᱟᱜ ᱫᱚ ᱟᱞᱟᱜᱽ? ᱩᱯᱟᱹᱲᱤ ᱫᱚ ᱟᱞᱟᱜᱽ᱾ ᱩᱯᱟᱹᱲᱤ ᱢᱤᱫᱴᱮᱱ ᱨᱮ ᱛᱤᱱᱟᱹᱜ? ᱱᱚᱣᱟ 100? ᱟᱪᱪᱷᱟ, ᱴᱷᱤᱠ ᱜᱮᱭᱟ᱾ ᱪᱮᱫ ᱠᱟᱱᱟ ᱦᱳ? ᱩᱯᱟᱹᱲᱤ? ᱟᱨ ᱟᱜ ᱫᱚ ᱵᱟᱹᱱᱩᱜ ᱛᱟᱵᱮᱱᱟ? ᱥᱮ ᱪᱟᱵᱟ ᱠᱮᱫᱟ ᱵᱮᱱ? ᱟᱹᱜᱩ ᱵᱟᱝ ᱟᱹᱜᱩ ᱞᱮᱫᱟ ᱵᱟᱝ? ᱟᱨ ᱱᱤᱭᱟᱹ ᱫᱚ ᱪᱮᱫ ᱞᱮᱠᱟ ᱵᱮᱱ ᱞᱟᱜᱟᱣ ᱫᱚ ᱩᱯᱟᱹᱲᱤ? ᱚᱱᱟ ᱫᱚ ᱞᱟᱜᱟᱣ ᱜᱮᱭᱟ, ᱵᱟᱝ ᱥᱤᱛᱩᱝ ᱵᱟᱝ ᱛᱚᱞ ᱛᱮ ᱚᱱᱟ ᱫᱚᱧ ᱥᱟᱦᱟᱣ ᱠᱟᱜ᱾ ᱟᱨ ᱱᱚᱣᱟ ᱫᱚ ᱪᱮᱫ ᱞᱮᱠᱟ ᱵᱮᱱ ᱢᱤᱫᱴᱮᱱ ᱨᱮᱵᱮᱱ ᱦᱟᱛᱟᱣ ᱮᱫᱟ? ᱚᱱᱟ ᱢᱤᱫᱴᱮᱱ ᱨᱮ 50 ᱴᱟᱠᱟ᱾ ᱱᱚᱜᱼᱚ ᱱᱚᱝᱠᱟ ᱤᱞ ᱫᱚ ᱵᱟᱵᱮᱱ ᱞᱟᱜᱟᱣ ᱠᱷᱟᱡ, ᱤᱞ ᱞᱟᱜᱟᱣ ᱞᱮᱠᱷᱟᱱ ᱢᱟᱱᱮ ᱥᱚ ᱧᱚᱜ ᱧᱮᱞ ᱠᱚᱜᱼᱟ᱾ ᱦᱳᱭ, ᱦᱳᱭ᱾ ᱤᱞ ᱜᱮ ᱵᱟᱝ ᱧᱟᱢᱚᱜ ᱠᱟᱱᱟ, ᱚᱠᱟᱨᱮᱢ ᱥᱮᱸᱫᱽᱨᱟᱣᱟ? ᱥᱤᱢ ᱠᱚ ᱵᱟᱹᱱᱩᱜ ᱠᱚᱣᱟ? ᱥᱤᱢ ᱟᱹᱰᱤ ᱟᱸᱴ ᱠᱚ ᱜᱚᱡ ᱮᱱᱟ᱾ ᱤᱧᱟᱹᱜ ᱧᱩᱛᱩᱢ ᱫᱚ ᱦᱮᱱᱚᱞᱟᱞ ᱦᱮᱢᱵᱨᱚᱢ, ᱟᱹᱛᱩ ᱥᱟᱦᱨᱟᱡᱽ᱾ ᱡᱟᱦᱟᱸ ᱫᱚ ᱫᱷᱟᱱᱵᱟᱫᱽ ᱡᱮᱞᱟ ᱨᱮ ᱢᱮᱱᱟᱜᱼᱟ᱾ ᱛᱮᱦᱮᱧ ᱱᱚᱰᱮ ᱞᱟᱠᱲᱟ ᱵᱤᱨ ᱥᱮᱸᱫᱽᱨᱟ ᱨᱮ ᱥᱮᱴᱮᱨ ᱦᱩᱭ ᱠᱟᱱᱟ᱾ ᱟᱨ ᱱᱚᱣᱟ ᱥᱮᱸᱫᱽᱨᱟ ᱵᱟᱠᱷᱨᱟ ᱛᱮᱜᱮ ᱱᱤᱛᱚᱜ ᱜᱮ ᱱᱚᱰᱮ ᱢᱤᱫ ᱫᱩᱲᱩᱵ ᱦᱩᱭᱱᱟ ᱟᱨ ᱚᱱᱟᱞᱮ ᱜᱟᱞᱢᱟᱨᱟᱣ ᱵᱟᱲᱟ ᱠᱮᱫᱟ᱾ ᱛᱚ ᱱᱚᱣᱟ ᱥᱮᱸᱫᱽᱨᱟ ᱫᱚ ᱪᱮᱫ ᱞᱮᱠᱟ, ᱡᱟᱦᱟᱸ ᱴᱷᱮᱡ ᱵᱚᱱ ᱧᱮᱞ ᱮᱫᱟ ᱥᱮᱸᱫᱽᱨᱟ ᱦᱩᱭᱩᱜ ᱠᱟᱱᱟ, ᱯᱟᱹᱦᱤᱞ ᱫᱚ ᱯᱩᱡᱟᱹ ᱯᱟᱥᱟ, ᱤᱱᱟᱹ ᱛᱟᱭᱚᱢ ᱫᱚ ᱪᱮᱫ ᱞᱮᱠᱟ ᱱᱚᱰᱮ ᱦᱚᱸ ᱧᱮᱞᱚᱜ ᱠᱟᱱᱟ ᱧᱩ ᱡᱚᱢ ᱨᱮ ᱵᱮᱥᱤ ᱫᱷᱮᱭᱟᱱ ᱥᱮ ᱫᱷᱩᱝᱜᱟᱹᱲ ᱠᱚ ᱡᱟᱦᱟᱸ ᱦᱩᱭᱩᱜ ᱠᱟᱱᱟ᱾ ᱢᱮᱱᱠᱷᱟᱱ ᱱᱚᱣᱟ ᱠᱷᱚᱡ ᱵᱷᱮᱜᱟᱨ ᱦᱚᱸ ᱢᱮᱱᱟᱜᱼᱟ ᱥᱮᱸᱫᱽᱨᱟ ᱫᱚ᱾ ᱥᱮᱸᱫᱽᱨᱟ ᱫᱚ ᱟᱵᱚᱣᱟᱜ ᱡᱤᱵᱚᱱ ᱠᱷᱮᱢᱟᱣ ᱞᱟᱹᱜᱤᱫ, ᱡᱤᱵᱚᱱ ᱡᱟᱯᱚᱱ ᱞᱟᱹᱜᱤᱫ ᱪᱮᱫ ᱫᱚᱨᱠᱟᱨᱚᱜ ᱠᱟᱱᱟ, ᱚᱱᱟ ᱨᱮᱭᱟᱜ ᱯᱩᱨᱛᱤ ᱪᱤᱠᱟᱹᱛᱮ ᱦᱩᱭᱩᱜᱼᱟ, ᱚᱱᱟ ᱵᱟᱠᱷᱨᱟ ᱛᱮ ᱥᱮᱸᱫᱽᱨᱟ ᱦᱩᱭᱩᱜ ᱞᱮᱠ ᱠᱟᱱᱟ᱾ ᱡᱮᱢᱚᱱ ᱱᱤᱛᱚᱜ ᱱᱚᱜᱼᱚᱭ ᱱᱤᱛᱚᱜ ᱮᱨ ᱟᱯᱷᱚᱨ ᱫᱤᱱ, ᱡᱟᱦᱟᱸ ᱠᱚ ᱯᱩᱡᱟᱹ ᱯᱟᱥᱟ ᱠᱮᱫ, ᱱᱩᱠᱩ ᱠᱚ ᱥᱮᱸᱫᱽᱨᱟ ᱠᱮᱫᱟ ᱵᱟᱝᱢᱟ, ᱥᱮ ᱪᱟᱸᱫᱚ ᱴᱷᱮᱱ ᱠᱚ ᱟᱨᱚᱡ ᱮᱱᱟ, ᱡᱮᱢᱚᱱ ᱵᱮᱥᱛᱮ ᱱᱮᱥ ᱫᱚ ᱫᱟᱜ ᱦᱩᱭᱩᱜ ᱥᱚᱢᱚᱭ ᱨᱮ ᱪᱟᱥ ᱠᱚ ᱵᱷᱟᱜᱮ ᱛᱮ ᱦᱩᱭᱩᱜ᱾ ᱚᱱᱠᱟ ᱞᱮᱠᱟᱛᱮ ᱟᱵᱚᱣᱟᱜ ᱚᱱ ᱫᱷᱚᱱ ᱪᱤᱠᱟᱹᱛᱮᱵᱚᱱ ᱯᱮᱨᱮᱡᱚᱜᱼᱟ, ᱱᱚᱣᱟ ᱞᱮᱠᱟᱛᱮ ᱢᱤᱫᱴᱮᱡ ᱟᱨᱚᱡ ᱦᱩᱭᱱᱟ ᱵᱚᱸᱜᱟ ᱵᱩᱨᱩ ᱴᱷᱮᱡ᱾ ᱚᱱᱟ ᱥᱟᱶᱛᱮ ᱥᱚᱢᱟᱡᱽ ᱵᱟᱠᱷᱨᱟ ᱛᱮᱦᱚᱸ ᱟᱵᱚ ᱥᱮᱸᱫᱽᱨᱟ ᱞᱮᱠ ᱠᱟᱱᱟ, ᱪᱮᱫ ᱞᱮᱠᱟ ᱛᱮᱵᱚᱱ ᱛᱤᱸᱜᱩ ᱠᱮᱴᱮᱡᱚᱜᱼᱟ, ᱚᱞᱚᱜ ᱯᱟᱲᱦᱟᱜ ᱛᱮ ᱪᱮᱫ ᱞᱮᱠᱟ ᱵᱚᱱ ᱥᱮᱬᱟᱭᱟ, ᱥᱮ ᱮᱢᱟᱱ ᱮᱢᱟᱱ ᱠᱚ ᱟᱵᱚ ᱟᱹᱨᱤᱪᱟᱹᱞᱤ ᱨᱮ ᱚᱠᱟ ᱠᱚᱨᱮ ᱵᱚᱱ ᱛᱟᱭᱚᱢᱚᱜ ᱠᱟᱱᱟ ᱥᱮ ᱪᱮᱫ ᱠᱚᱵᱚᱱ ᱦᱤᱲᱤᱧ ᱮᱫᱟ ᱵᱚᱱ, ᱱᱚᱣᱟ ᱠᱚ ᱡᱤᱱᱤᱥ ᱜᱮ ᱥᱮᱸᱫᱽᱨᱟ ᱞᱟᱹᱠᱛᱤ ᱠᱟᱱᱟ᱾ ᱱᱚᱣᱟ ᱜᱮ ᱥᱮᱸᱫᱽᱨᱟ ᱨᱮᱭᱟᱜ ᱡᱚᱥ ᱫᱚ᱾ ᱡᱚᱦᱟᱨ, ᱤᱧ ᱫᱚ ᱥᱨᱤᱠᱟᱱᱛ ᱞᱟᱞ ᱴᱩᱰᱩ, ᱟᱛᱳ ᱫᱚ ᱪᱮᱱᱯᱩᱨ᱾ ᱟᱪᱪᱷᱟ, ᱟᱢ ᱢᱟ ᱱᱚᱣᱟ ᱟᱰᱮ ᱯᱟᱥᱮ ᱨᱮᱱ ᱠᱟᱱ ᱜᱮᱭᱟᱢ, ᱱᱚᱣᱟ ᱠᱷᱚᱱ ᱯᱟᱞᱮ ᱰᱷᱮᱨ ᱥᱟᱺᱜᱤᱧ ᱨᱮᱱ ᱫᱚ ᱵᱟᱝ ᱠᱟᱱᱟᱢ᱾ ᱦᱮᱸ, ᱥᱟᱢᱱᱮ᱾ ᱛᱚ ᱛᱤᱱᱟᱹᱜ ᱫᱤᱱ ᱠᱷᱚᱱ ᱟᱢ ᱫᱚᱢ ᱧᱮᱞ ᱟᱠᱟᱫᱼᱟ ᱱᱚᱰᱮᱱᱟᱜ? ᱱᱚᱰᱮ ᱫᱚ ᱟᱹᱰᱤ ᱥᱮᱫᱟᱭ ᱠᱷᱚᱱ ᱜᱤᱧ ᱧᱮᱞ ᱟᱠᱟᱫᱟ᱾ ᱡᱚᱠᱷᱚᱱ ᱚᱱᱟ, ᱢᱟᱱᱮ ᱠᱚ ᱟᱹᱰᱤ ᱠᱚᱢ ᱦᱚᱲ ᱠᱚ ᱡᱟᱨᱣᱟᱜ ᱠᱟᱱ ᱛᱟᱦᱮᱸᱱ, ᱩᱱ ᱠᱷᱚᱱ ᱤᱧ ᱧᱮᱞ ᱟᱠᱟᱫᱟᱹᱧ ᱮᱱᱛᱮᱫ᱾ ᱟᱨ ᱵᱟᱹᱭ ᱵᱟᱹᱭ ᱛᱮ, ᱵᱟᱹᱭ ᱵᱟᱹᱭ ᱛᱮ ᱱᱚᱛᱮ ᱟᱫᱚ ᱞᱟᱦᱟ ᱫᱚ ᱠᱷᱟᱹᱞᱤ ᱱᱤᱝᱠᱟ ᱯᱩᱡᱟᱹ ᱢᱚᱛᱚ ᱦᱩᱭᱩᱜᱚᱜ ᱠᱟᱱ ᱛᱟᱦᱮᱱᱟ᱾ ᱟᱨ ᱦᱚᱲ ᱠᱚᱫᱚ ᱱᱚᱝᱠᱟ ᱫᱚ ᱵᱟᱠᱚ ᱡᱟᱨᱣᱟᱜ ᱠᱟᱱ ᱛᱟᱦᱮᱱᱟ᱾ ᱱᱮ ᱥᱩᱨ ᱫᱤᱱ ᱠᱷᱚᱱ ᱜᱮ ᱦᱚᱲ ᱢᱟᱱᱮ ᱡᱟᱨᱣᱟ ᱫᱚᱠᱚ ᱮᱦᱚᱵ ᱟᱠᱟᱫᱟ ᱠᱚ, ᱦᱚᱲ ᱠᱚ ᱡᱟᱨᱣᱟᱜ ᱠᱟᱱᱟ ᱠᱚ᱾ ᱟᱨ ᱟᱹᱰᱤ ᱥᱟᱸᱜᱮ ᱮᱱᱛᱮᱫ ᱠᱚ ᱦᱩᱭᱩᱜᱚᱜ ᱠᱟᱱᱟ ᱠᱚ᱾ ᱟᱨ ᱞᱟᱦᱟ ᱫᱚ ᱯᱩᱡᱟᱹ ᱟᱨ ᱱᱚᱣᱟ ᱞᱟᱜᱽᱬᱮ ᱟᱠᱷᱲᱟ ᱢᱤᱫ ᱴᱟᱴᱤ ᱠᱚ ᱦᱤᱡᱩᱜᱚᱜ ᱠᱟᱱ ᱛᱟᱦᱮᱱᱟ᱾ ᱵᱟᱥ ᱤᱱᱟᱹ ᱤᱭᱟᱹ ᱜᱮ ᱦᱩᱭᱩᱜᱚᱜ ᱠᱟᱱᱟ᱾ ᱟᱪᱪᱷᱟ, ᱱᱚᱣᱟ ᱫᱚ ᱟᱥᱚᱠᱟᱭᱛᱮ ᱪᱮᱫ ᱞᱟᱹᱜᱤᱫ ᱦᱩᱭᱩᱜ ᱠᱟᱱᱟ? ᱱᱚᱣᱟ ᱫᱚ ᱚᱱᱮ ᱡᱮᱢᱚᱱ ᱞᱟᱹᱭ ᱠᱮᱫ ᱞᱮᱠᱟ, ᱱᱚᱣᱟ ᱫᱚ ᱯᱩᱡᱟᱹ ᱮᱱᱛᱮ ᱥᱮᱫᱟᱭ ᱨᱮᱠᱚ ᱤᱭᱟᱹᱣ ᱠᱟᱫᱟ ᱠᱚ᱾ ᱦᱮᱸ, ᱥᱮᱫᱟᱭ ᱨᱮ ᱮᱱᱛᱮ ᱯᱩᱡᱟᱹ ᱠᱚ ᱮᱦᱚᱵ ᱠᱟᱫᱟ ᱟᱵᱚᱨᱮᱱ ᱦᱟᱯᱲᱟᱢ ᱠᱚ ᱮᱱᱛᱮ᱾ ᱟᱫᱚ ᱚᱱᱟ ᱯᱩᱡᱟᱹ ᱫᱚ ᱵᱤᱥᱮᱥ ᱠᱟᱛᱮ ᱫᱚ ᱱᱚᱣᱟ ᱫᱚ ᱢᱟᱱᱮ ᱠᱚ, ᱢᱟᱱᱮ ᱫᱟᱜ ᱠᱚ ᱥᱮᱸᱫᱽᱨᱟᱭᱟᱠᱚ, ᱫᱟᱜ ᱤᱭᱟᱹ ᱜᱮ ᱵᱟᱠᱷᱨᱟ ᱛᱮᱜᱮ ᱠᱚ ᱤᱭᱟᱹᱭᱟ᱾ ᱪᱮᱫᱟᱜ ᱡᱮ ᱱᱚᱣᱟ ᱡᱟᱦᱟᱸ ᱯᱩᱨᱱᱤᱢᱟ, ᱵᱟᱹᱭᱥᱟᱹᱠᱷ ᱯᱩᱨᱱᱤᱢᱟ ᱠᱷᱚᱡ ᱡᱟᱦᱟᱸ ᱤᱭᱟᱹ, ᱢᱟᱱᱮ ᱤᱭᱟᱹ ᱮᱦᱚᱵᱚᱜ ᱠᱟᱱᱟ, ᱵᱟᱹᱭᱥᱟᱹᱠᱷ ᱯᱩᱨᱱᱤᱢᱟ ᱠᱷᱚᱡ ᱜᱮ ᱟᱫᱚ ᱟᱵᱚ ᱫᱚ ᱪᱟᱥᱟ ᱦᱚᱲ ᱛᱚ, ᱟᱫᱚ ᱚᱱᱟ ᱤᱭᱟᱹᱛᱮ ᱟᱵᱚᱨᱮᱱ ᱦᱟᱯᱲᱟᱢ ᱠᱚᱠᱚ ᱢᱮᱱᱫᱟ ᱵᱟᱝ ᱯᱟᱨᱜᱟᱱᱟ ᱵᱚᱸᱜᱟ ᱵᱚᱱ ᱟᱵᱚ ᱵᱚᱱ ᱫᱟᱹᱦᱱᱟᱹᱣ ᱮᱭᱟ, ᱛᱟᱠᱤ ᱟᱵᱚ ᱱᱚᱰᱮ ᱪᱟᱥᱵᱟᱥ, ᱫᱟᱜ ᱢᱚᱡᱽ ᱛᱮ ᱦᱩᱭ ᱞᱮᱱᱠᱷᱟᱱ ᱪᱟᱥᱵᱟᱥ ᱢᱚᱡᱽ ᱦᱩᱭᱩᱜᱚᱜᱼᱟ᱾ ᱟᱫᱚ ᱚᱱᱟ ᱤᱭᱟᱹ ᱛᱮᱜᱮ ᱱᱚᱣᱟ ᱯᱩᱡᱟᱹ ᱫᱚᱠᱚ ᱩᱱ ᱠᱷᱚᱡ ᱠᱚ ᱮᱦᱚᱵ ᱠᱟᱫᱟ, ᱠᱚ ᱯᱩᱡᱟᱹ ᱟᱹᱜᱩᱭᱮᱫ ᱛᱮ᱾ ᱛᱚ ᱵᱚᱭᱦᱟ ᱠᱚ, ᱧᱮᱞ ᱫᱟᱲᱮᱭᱟᱜ ᱵᱚᱱ ᱱᱚᱰᱮ ᱫᱟᱜ ᱮᱫᱟᱭ ᱟᱹᱰᱤ ᱡᱟᱹᱥᱛᱤ᱾ ᱟᱨ ᱛᱮᱦᱮᱧᱚᱜ ᱡᱟᱦᱟᱸ ᱱᱚᱣᱟ ᱯᱚᱨᱚᱵᱽ ᱛᱟᱦᱮᱸ ᱠᱟᱱᱟ, ᱱᱚᱣᱟ ᱫᱚ ᱫᱟᱜ ᱥᱮᱸᱫᱽᱨᱟ ᱜᱮ ᱛᱟᱦᱮᱸ ᱠᱟᱱᱟ᱾ ᱚᱱᱟ ᱵᱟᱵᱚᱫ ᱛᱮᱜᱮ ᱠᱚ ᱵᱚᱸᱜᱟᱭᱟᱠᱚ ᱡᱮ ᱡᱮᱢᱚᱱ ᱫᱟᱜ ᱮ ᱡᱟᱹᱲᱤ ᱢᱟ, ᱟᱨ ᱡᱮᱢᱚᱱ ᱡᱟᱦᱟᱸ ᱯᱷᱚᱥᱚᱞ ᱠᱟᱱᱟ, ᱪᱟᱥ ᱠᱟᱱᱟ, ᱚᱱᱟ ᱵᱮᱥᱛᱮ ᱦᱩᱭᱩᱜ ᱢᱟ᱾ ᱟᱨ ᱡᱮᱢᱚᱱ ᱜᱮ ᱵᱚᱸᱜᱟ ᱵᱩᱨᱩ ᱥᱟᱹᱛ ᱮᱱᱟ, ᱚᱱᱟ ᱥᱟᱶ ᱛᱮᱜᱮ ᱱᱚᱜᱼᱚᱭ ᱵᱚᱱ ᱧᱮᱞ ᱫᱟᱲᱮᱭᱟᱜᱼᱟ, ᱫᱟᱜ ᱮ ᱮᱦᱚᱵ ᱟᱠᱟᱫᱼᱟ᱾ ᱛᱚᱵᱚᱱ ᱧᱮᱞ ᱫᱟᱲᱮᱭᱟᱜᱼᱟ ᱡᱮ ᱟᱵᱚᱨᱮᱱ ᱵᱚᱸᱜᱟ ᱵᱩᱨᱩᱣᱟᱜ ᱡᱟᱦᱟᱸ ᱛᱷᱩᱢ ᱠᱟᱱᱟ, ᱛᱤᱱᱟᱹᱜ ᱫᱟᱲᱮ ᱢᱮᱱᱟᱜᱼᱟ ᱩᱱᱠᱩᱣᱟᱜ ᱛᱷᱩᱢ ᱨᱮ, ᱟᱨ ᱩᱱᱠᱩ ᱴᱷᱮᱱ ᱛᱤᱱᱟᱹᱜ ᱫᱟᱲᱮ ᱢᱮᱱᱟᱜᱼᱟ ᱵᱚᱱ ᱧᱮᱞ ᱫᱟᱲᱮᱭᱟᱜᱼᱟ ᱡᱮ ᱵᱚᱸᱜᱟ ᱵᱩᱨᱩ ᱥᱟᱹᱛ ᱮᱱᱟ ᱟᱨ ᱫᱟᱜ ᱦᱚᱸ ᱱᱚᱜᱼᱚᱭ ᱮᱦᱚᱵ ᱮᱱᱟ᱾ ᱛᱚ ᱵᱚᱭᱦᱟ ᱠᱚ, ᱱᱚᱜᱼᱚᱭ ᱫᱟᱜ ᱞᱮᱫᱟᱭ, ᱟᱹᱰᱤ ᱡᱟᱹᱥᱛᱤ ᱫᱟᱜ ᱞᱮᱫᱟᱭ᱾ ᱟᱨ ᱱᱚᱜᱼᱚᱭ ᱵᱚᱱ ᱧᱮᱞ ᱫᱟᱲᱮᱭᱟᱜᱼᱟ, ᱚᱛ ᱵᱚᱱ ᱧᱮᱞ ᱫᱟᱲᱮᱭᱟᱜᱼᱟ, ᱚᱛ, ᱚᱛ, ᱟᱹᱰᱤ ᱡᱟᱹᱥᱛᱤ ᱫᱟᱜ ᱞᱮᱫᱟᱭ ᱱᱤᱛᱚᱜ᱾ ᱫᱟᱜ ᱥᱮᱸᱫᱽᱨᱟ ᱵᱚᱸᱜᱟ ᱯᱩᱨᱟᱹᱣ ᱠᱟᱛᱮ ᱟᱹᱰᱤ ᱡᱟᱹᱥᱛᱤ ᱫᱟᱜ ᱞᱮᱫᱟᱭ, ᱧᱮᱞ ᱫᱟᱲᱮᱭᱟᱜ ᱯᱮ᱾ ᱱᱚᱜᱼᱚᱭ ᱫᱟᱜ ᱥᱮᱸᱫᱽᱨᱟ ᱨᱮᱱᱟᱜ ᱡᱟᱦᱟᱸ ᱢᱮᱱᱮᱛ ᱠᱟᱱᱟ, ᱚᱱᱟ ᱯᱩᱨᱟᱹᱣ ᱮᱱᱟ᱾ ᱦᱮᱸ, ᱫᱮᱞᱟ, ᱫᱮᱞᱟ, ᱱᱚᱜᱼᱚᱭ ᱯᱮᱨᱮᱡ ᱮᱱᱟ ᱫᱟᱜ ᱠᱚ᱾ ᱱᱚᱜᱼᱚᱭ ᱵᱤᱱ ᱧᱮᱞ ᱫᱟᱲᱮᱭᱟᱜᱼᱟ ᱛᱤᱱᱟᱹᱜ ᱫᱟᱜ ᱠᱮᱫᱟᱭ᱾ ᱟᱵᱚᱨᱮᱱ ᱵᱚᱸᱜᱟ ᱵᱩᱨᱩ ᱛᱤᱱᱟᱹᱜ ᱛᱟᱹᱥᱤᱞ ᱢᱮᱱᱟᱜ ᱠᱚᱣᱟ, ᱟᱵᱚᱨᱮᱱ ᱵᱚᱸᱜᱟ ᱵᱩᱨᱩ ᱛᱤᱱᱟᱹᱜ ᱠᱮᱴᱮᱡ ᱢᱮᱱᱟᱜ ᱠᱚᱣᱟ ᱟᱨ ᱛᱤᱱᱟᱹᱜ ᱥᱚᱛ ᱢᱮᱱᱟᱜ ᱠᱚᱣᱟ᱾ ᱡᱮᱢᱚᱱ ᱜᱮᱵᱚᱱ ᱵᱚᱸᱜᱟ ᱠᱮᱫᱟ, ᱛᱮᱢᱚᱱ ᱜᱮ ᱱᱚᱜᱼᱚᱭ ᱫᱟᱜ ᱧᱮᱞ ᱫᱟᱲᱮᱭᱟᱜ ᱵᱚᱱ᱾